ᱥᱟᱱᱟᱢ ᱤᱭᱩᱴᱩᱵᱽ ᱜᱟᱛᱮ ᱠᱚ, ᱤᱧ ᱜᱮ ᱥᱩᱱᱤᱞ, ᱧᱮᱞᱮᱫ ᱛᱟᱦᱮᱱ ᱯᱮ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱲᱤ ᱴᱤᱯᱥ᱾ ᱛᱚ ᱯᱷᱨᱮᱱᱰ, ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱢᱮᱱ ᱦᱚᱴᱚ ᱠᱟᱫᱟᱭ, "ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱡᱟᱦᱟᱸᱭ ᱫᱚ ᱵᱟᱭ ᱧᱮᱞᱟᱭ, ᱟᱢ ᱜᱮ ᱧᱮᱞ ᱢᱮ᱾" ᱛᱚ ᱜᱟᱛᱮ ᱠᱚ, ᱤᱱᱟᱹ ᱫᱚ 100% ᱥᱟᱹᱨᱤ ᱜᱮᱭᱟ᱾ ᱞᱩᱛᱩᱨ ᱢᱮᱱᱟᱜ ᱛᱟᱢᱟ, ᱞᱩᱛᱩᱨ ᱛᱮ ᱟᱸᱡᱚᱢ ᱢᱮ, ᱢᱮᱫ ᱢᱮᱱᱟᱜ ᱛᱟᱢᱟ, ᱢᱮᱫ ᱛᱮ ᱧᱮᱞ ᱢᱮ᱾ ᱚᱱᱟ ᱠᱷᱚᱱᱟᱜ ᱡᱟᱹᱥᱛᱤ ᱵᱟᱹᱲᱤᱡ ᱥᱮᱫ ᱦᱚᱸ ᱵᱟᱝ ᱠᱟᱹᱢᱤᱭᱟᱢ᱾ ᱟᱨ ᱡᱟᱦᱟᱱ ᱠᱟᱹᱢᱤᱭᱮᱫᱟᱢ, ᱵᱷᱟᱵᱟᱭᱮᱫᱟᱢ ᱥᱮ, ᱡᱩᱫᱤ ᱟᱢ ᱵᱟᱝ ᱰᱤᱥᱤᱥᱮᱱ ᱦᱟᱛᱟᱣ ᱫᱟᱲᱮᱭᱟᱜ ᱠᱟᱱᱟᱢ, ᱚᱠᱟ ᱠᱟᱹᱢᱤᱭᱮᱫᱟᱢ, ᱚᱱᱟ ᱵᱟᱹᱲᱤᱡ ᱮᱢ ᱠᱟᱹᱢᱤᱭᱮᱫᱟ ᱥᱮ ᱵᱷᱟᱜᱮᱭᱟᱜ ᱠᱟᱹᱢᱤᱭᱮᱫᱟᱢ, ᱡᱩᱫᱤ ᱟᱢ ᱵᱟᱝ ᱜᱮ ᱵᱩᱡᱽ ᱫᱟᱲᱮᱭᱟᱜ ᱠᱟᱱᱟ, ᱛᱟᱦᱚᱞᱮ ᱟᱢᱨᱮᱱ ᱟᱭᱳᱼᱵᱟᱵᱟ ᱢᱮᱱᱟᱜ ᱠᱚᱣᱟ, ᱟᱢᱨᱮᱱ ᱯᱷᱨᱮᱱᱰ ᱢᱮᱱᱟᱜ ᱠᱚᱣᱟ, ᱟᱹᱛᱩ ᱦᱚᱲ ᱢᱮᱱᱟᱜ ᱠᱚᱣᱟ, ᱟᱹᱛᱩ ᱢᱚᱬᱮ ᱦᱚᱲ ᱢᱮᱱᱟᱜ ᱠᱚᱣᱟ, ᱫᱤᱥᱚᱢ ᱦᱚᱲ ᱢᱮᱱᱟᱜ ᱠᱚᱣᱟ, ᱱᱩᱠᱩ ᱴᱷᱮᱱ ᱠᱩᱞᱤ ᱠᱚᱢᱮ, ᱡᱤᱜᱽᱜᱟᱥᱟ ᱠᱚᱢᱮ, ᱛᱟᱨᱯᱚᱨᱮ ᱟᱢ ᱰᱤᱥᱤᱥᱮᱱ ᱦᱟᱛᱟᱣ ᱢᱮ᱾ ᱛᱟᱨᱯᱚᱨᱮ ᱡᱟᱦᱟᱱ ᱠᱟᱹᱢᱤᱭᱮᱫᱟᱢ, ᱚᱱᱟ ᱰᱤᱥᱤᱥᱮᱱ ᱪᱮᱫ ᱠᱟᱹᱢᱤᱭᱮᱫᱟᱢ, ᱴᱷᱤᱠ ᱦᱩᱭᱩᱜ ᱠᱟᱱᱟ ᱥᱮ ᱵᱟᱝ ᱦᱩᱭᱩᱜ ᱠᱟᱱᱟ, ᱱᱩᱠᱩ ᱜᱮ ᱰᱤᱥᱟᱭᱤᱰ ᱟᱢᱟ ᱠᱚ, ᱛᱟᱨᱯᱚᱨᱮ ᱟᱢ ᱰᱤᱥᱤᱥᱮᱱ ᱦᱟᱛᱟᱣ ᱢᱮ᱾ ᱚᱱᱟ ᱢᱟᱲᱟᱝ ᱨᱮᱫᱚ ᱵᱟᱝᱜᱮ ᱰᱤᱥᱤᱥᱮᱱ ᱦᱟᱛᱟᱣ ᱢᱮ᱾ ᱟᱨ ᱰᱤᱥᱤᱥᱮᱱ ᱦᱟᱛᱟᱣ ᱞᱮᱠᱷᱟᱱ ᱜᱮ ᱤᱱᱟᱹ ᱤᱱᱠᱟᱹᱱ ᱱᱤᱛᱚᱜ ᱡᱮᱨᱚᱠᱚᱢ ᱦᱩᱭᱩᱜ ᱠᱟᱱᱟ ᱥᱮ, ᱚᱱᱮ ᱚᱱᱠᱟ ᱯᱷᱮᱥᱟᱛ ᱨᱮᱢ ᱧᱩᱨᱩᱜ ᱫᱟᱲᱮᱭᱟᱜᱼᱟ᱾ ᱛᱚ ᱧᱮᱞ ᱢᱮ, ᱟᱨ ᱡᱟᱦᱟᱸᱭ ᱜᱮ ᱯᱷᱮᱥᱟᱛ ᱨᱮ ᱧᱩᱨᱩᱜᱼᱟ, ᱤᱧ ᱦᱚᱸ ᱵᱟᱝ ᱪᱟᱹᱭᱟᱹᱧ ᱡᱮ ᱱᱚᱝᱠᱟ ᱯᱷᱮᱥᱟᱛ ᱨᱮ ᱧᱩᱨᱩᱜ ᱯᱮ᱾ ᱟᱨ ᱡᱟᱦᱟᱸ ᱦᱩᱭ ᱠᱟᱱᱟ, ᱚᱱᱟ ᱫᱚ ᱦᱩᱭ ᱠᱟᱱᱟ, ᱚᱱᱟ ᱫᱚ ᱟᱢ ᱦᱚᱸ ᱵᱟᱝ ᱟᱴᱠᱟᱣ ᱫᱟᱲᱮ ᱠᱟᱫᱟᱢ, ᱤᱧ ᱦᱚᱸ ᱵᱟᱝ ᱟᱴᱠᱟᱣ ᱫᱟᱲᱮ ᱠᱟᱫᱟᱹᱧ᱾ ᱟᱨ ᱚᱠᱟ ᱵᱟᱝ ᱦᱩᱭ ᱨᱮᱱᱟᱜ ᱛᱟᱦᱮᱸ ᱠᱟᱱᱟ, ᱚᱱᱟ ᱫᱚ ᱛᱤᱥ ᱦᱚᱸ ᱵᱟᱝ ᱦᱩᱭᱩᱜᱼᱟ᱾ ᱟᱨ ᱚᱠᱟ ᱦᱩᱭᱩᱜ ᱜᱮᱭᱟ, ᱚᱱᱟ ᱫᱚ ᱟᱢ ᱦᱚᱸ ᱵᱟᱝ ᱟᱴᱠᱟᱣ ᱫᱟᱲᱮᱭᱟᱜᱼᱟ, ᱤᱧ ᱦᱚᱸ ᱵᱟᱝ ᱟᱴᱠᱟᱣ ᱫᱟᱲᱮᱭᱟᱜᱼᱟ, ᱱᱚᱣᱟ ᱫᱚ ᱦᱩᱭᱩᱜ ᱜᱮᱭᱟ᱾ ᱛᱚ ᱜᱟᱛᱮ ᱠᱚ, ᱵᱩᱡᱽ ᱫᱟᱲᱮᱭᱟᱜ ᱠᱟᱱᱟ ᱯᱮ ᱛᱮᱦᱮᱧᱟᱜ ᱠᱟᱛᱷᱟ ᱨᱮ ᱚᱠᱟ ᱠᱟᱛᱷᱟᱧ ᱥᱮᱭᱟᱨᱮᱜᱼᱟ? ᱧᱮᱞ ᱢᱮ, ᱚᱱᱟ ᱵᱷᱤᱰᱤᱭᱳ ᱡᱮ ᱱᱚᱝᱠᱟ ᱵᱷᱟᱭᱨᱟᱞ ᱞᱮᱱᱟ ᱥᱮ ᱡᱟᱦᱟᱱ ᱵᱷᱤᱰᱤᱭᱳ ᱜᱮ ᱱᱤᱛᱚᱜ ᱛᱮᱭᱟᱨ ᱞᱮᱜᱼᱟ ᱠᱚ, ᱚᱱᱟ ᱵᱷᱤᱰᱤᱭᱳ ᱱᱚᱝᱠᱟ ᱵᱷᱟᱭᱨᱟᱞ ᱞᱮᱱ ᱛᱮᱜᱮ ᱱᱤᱛᱚᱜ ᱵᱟᱨ ᱴᱟᱭᱤᱯ ᱦᱚᱲ ᱢᱚᱫᱽᱫᱷᱮ ᱱᱤᱛᱚᱜ ᱫᱚᱱᱫᱚ ᱛᱮᱭᱟᱨᱮᱱᱟ ᱥᱮ ᱵᱟᱨ ᱴᱟᱭᱤᱯ ᱦᱚᱲ ᱢᱚᱫᱽᱫᱷᱮ ᱵᱤᱵᱷᱮᱫ ᱛᱮᱭᱟᱨᱮᱱᱟ᱾ ᱱᱚᱣᱟ ᱫᱚ ᱦᱩᱭ ᱨᱮᱱᱟᱜ ᱠᱟᱛᱷᱟ ᱜᱮ ᱠᱟᱱᱟ᱾ ᱪᱮᱫᱟᱜ ᱥᱮ ᱱᱚᱝᱠᱟ ᱨᱤᱞᱮᱴᱮᱰ ᱡᱟᱦᱟᱸ ᱵᱷᱤᱰᱤᱭᱳ ᱵᱮᱱᱟᱜᱼᱟ ᱥᱮ, ᱱᱚᱣᱟ ᱵᱷᱤᱰᱤᱭᱳ ᱨᱮᱫᱚ ᱚᱞᱨᱮᱰᱤ ᱵᱟᱨ ᱴᱟᱭᱤᱯ ᱦᱚᱲ ᱜᱮ ᱛᱟᱯᱟᱢ ᱡᱷᱚᱜᱽᱲᱟ ᱞᱟᱹᱲᱦᱟᱹᱭ ᱦᱩᱭᱩᱜᱼᱟ᱾ ᱟᱨ ᱟᱢᱟᱜ ᱧᱩᱛᱩᱢ ᱛᱮ, ᱤᱧᱟᱹᱜ ᱧᱩᱛᱩᱢ ᱛᱮ, ᱡᱟᱦᱟᱸᱭ ᱜᱮ ᱱᱚᱝᱠᱟ ᱨᱤᱞᱮᱴᱮᱰ ᱡᱩᱫᱤ ᱵᱷᱤᱰᱤᱭᱳ ᱵᱮᱱᱟᱭᱟ, ᱩᱱᱤ ᱧᱩᱛᱩᱢ ᱛᱮᱦᱚᱸ ᱱᱚᱝᱠᱟ ᱜᱮ ᱠᱮᱥ ᱦᱩᱭᱩᱜᱼᱟ᱾ ᱛᱚ ᱚᱱᱟ ᱫᱚ ᱦᱩᱭ ᱠᱟᱱᱟ, ᱮᱠᱪᱩᱭᱮᱞᱤ ᱴᱷᱤᱠ ᱜᱮ ᱦᱩᱭ ᱠᱟᱱᱟ, ᱤᱧ ᱦᱚᱧ ᱞᱟᱹᱭᱟ ᱴᱷᱤᱠ ᱜᱮ ᱦᱩᱭ ᱠᱟᱱᱟ᱾ ᱪᱮᱫᱟᱜ ᱥᱮ ᱧᱮᱞ ᱢᱮ, ᱤᱧ ᱫᱚ ᱤᱧ ᱡᱮᱧ ᱞᱟᱹᱭᱫᱟ ᱡᱮ ᱴᱷᱤᱠ ᱜᱮ ᱦᱩᱭ ᱠᱟᱱᱟ, ᱱᱚᱣᱟ ᱫᱚ ᱵᱟᱝ᱾ ᱚᱱᱟ ᱫᱚ ᱱᱤᱛᱚᱜ ᱟᱹᱰᱤ ᱢᱟᱹᱱᱢᱤ ᱪᱮᱫ ᱪᱟᱭ ᱫᱟᱠᱚ, ᱱᱤᱛᱚᱜ ᱢᱟᱹᱱᱢᱤ ᱪᱮᱫ ᱪᱟᱭ ᱫᱟᱠᱚ, ᱢᱟᱱᱮ ᱤᱧ ᱫᱚ ᱵᱟᱝ, ᱤᱧ ᱟᱢ ᱫᱚ ᱚᱠᱚᱭ ᱦᱚᱸ ᱵᱟᱝ, ᱟᱵᱚ ᱫᱚ ᱚᱠᱚᱭ ᱦᱚᱸ ᱵᱟᱝ ᱠᱟᱱᱟ ᱵᱚᱱ᱾ ᱱᱤᱛᱚᱜ ᱟᱵᱚ ᱫᱤᱥᱚᱢ ᱨᱮᱱ ᱦᱚᱲ ᱠᱚ, ᱢᱟᱹᱡᱷᱤ ᱯᱟᱨᱜᱟᱱᱟ ᱢᱚᱦᱚᱞ ᱠᱷᱚᱱ ᱥᱴᱟᱨᱴ ᱠᱟᱛᱮ ᱟᱨᱚ ᱟᱭᱢᱟ ᱦᱚᱲ ᱢᱮᱱᱟᱜ ᱠᱚᱣᱟ, ᱱᱩᱠᱩ ᱪᱮᱫ ᱞᱟᱹᱭ ᱫᱟᱠᱚ, ᱱᱩᱠᱩᱣᱟᱜ ᱰᱤᱥᱤᱥᱮᱱ ᱪᱮᱫ? ᱱᱤᱛᱚᱜ ᱱᱩᱠᱩᱣᱟᱜ ᱰᱤᱥᱤᱥᱮᱱ ᱚᱱᱟᱜᱮ ᱡᱮ FIR ᱮᱢ ᱦᱩᱭᱩᱜᱼᱟ, ᱱᱚᱝᱠᱟ ᱠᱮᱥ ᱠᱷᱚᱱ ᱱᱚᱝᱠᱟ ᱦᱩᱭ ᱠᱟᱱ ᱫᱚ ᱱᱚᱣᱟ ᱨᱮᱱᱟᱜ ᱥᱚᱞᱤᱭᱩᱥᱚᱱ ᱩᱰᱩᱠ ᱦᱩᱭᱩᱜᱼᱟ᱾ ᱚᱱᱟ ᱫᱚ ᱡᱟᱦᱟᱸᱭ ᱜᱮ ᱞᱟᱹᱭᱟᱠᱚ, ᱟᱨ ᱚᱱᱟ ᱫᱚ ᱦᱩᱭᱩᱜ ᱫᱚᱨᱠᱟᱨ ᱜᱮ ᱠᱟᱱᱟ, ᱡᱚᱨᱩᱨᱤ ᱠᱟᱱᱟ᱾ ᱪᱮᱫᱟᱜ ᱥᱮ ᱱᱚᱝᱠᱟᱱ ᱵᱷᱩᱞ ᱫᱚ ᱚᱞᱨᱮᱰᱤ ᱱᱚᱣᱟ ᱡᱮ ᱵᱷᱩᱞ ᱦᱩᱭ ᱠᱟᱱᱟ ᱱᱤᱛᱚᱜ, ᱚᱱᱟ ᱵᱷᱩᱞ ᱦᱩᱭ ᱛᱟᱭᱚᱢ ᱟᱠᱚ ᱵᱷᱟᱵᱟᱣ ᱛᱟᱦᱮᱸ ᱫᱚᱨᱠᱟᱨ ᱠᱟᱱ ᱛᱟᱠᱚᱣᱟ᱾ ᱱᱚᱣᱟ ᱡᱮ ᱵᱷᱩᱞ ᱠᱚᱨᱟᱣ ᱞᱮᱫᱟ ᱠᱚ, ᱚᱱᱟ ᱠᱚᱨᱟᱣ ᱢᱟᱲᱟᱝ ᱟᱠᱚ ᱵᱷᱟᱵᱟᱣ ᱠᱚᱨᱟᱣ ᱛᱟᱦᱮᱸ ᱫᱚᱨᱠᱟᱨ ᱛᱟᱦᱮᱸ ᱠᱟᱱ ᱛᱟᱠᱚᱣᱟ᱾ ᱱᱤᱛᱚᱜ ᱵᱟᱠᱚ ᱠᱚᱨᱟᱣ ᱠᱟᱫ ᱛᱮᱜᱮ ᱱᱚᱝᱠᱟ ᱯᱷᱮᱥᱟᱛ ᱨᱮ ᱧᱩᱨᱩ ᱠᱟᱱᱟ ᱠᱚ᱾ ᱛᱚ ᱤᱧ ᱟᱯᱮᱧ ᱞᱟᱹᱭᱟ ᱯᱮᱭᱟ, ᱧᱮᱞ ᱯᱮ, ᱡᱟᱦᱟᱸᱭ ᱱᱤᱛᱚᱜ ᱱᱚᱝᱠᱟ ᱨᱤᱞᱮᱴᱮᱰ ᱡᱩᱫᱤ ᱵᱷᱤᱰᱤᱭᱳ ᱵᱮᱱᱟᱣ ᱯᱮ ᱥᱮ, ᱟᱜᱮ ᱟᱯᱮ ᱥᱳᱪ ᱠᱟᱛᱮ, ᱟᱯᱮ ᱵᱷᱟᱵᱟ ᱠᱟᱛᱮ ᱱᱚᱝᱠᱟ ᱨᱤᱞᱮᱴᱮᱰ ᱵᱷᱤᱰᱤᱭᱳ ᱵᱮᱱᱟᱣ ᱯᱮ᱾ ᱡᱟᱦᱟᱸᱭ ᱜᱮ ᱵᱮᱱᱟᱣ ᱫᱟᱯᱮ, ᱡᱟᱦᱟᱸᱭ ᱜᱮ, ᱠᱩᱪ ᱵᱷᱤ, ᱡᱟᱦᱟᱸᱭ ᱜᱮ, ᱮᱞᱵᱟᱢ ᱦᱩᱭᱩᱜ, ᱡᱟᱦᱟᱸᱭ ᱨᱳᱥᱴᱤᱝ ᱦᱩᱭᱩᱜ, ᱥᱮ ᱡᱟᱦᱟᱸᱭ ᱡᱟᱦᱟᱱᱟᱜ ᱜᱮ ᱨᱤᱵᱷᱤᱭᱩ ᱥᱮ ᱡᱟᱦᱟᱸ ᱴᱚᱯᱤᱠ ᱵᱟᱨᱮ ᱛᱮᱜᱮ ᱵᱷᱤᱰᱤᱭᱳ ᱵᱮᱱᱟᱣ ᱫᱟ, ᱟᱵᱚ ᱮᱢᱚᱱ ᱴᱟᱭᱤᱯ ᱟᱜ ᱵᱷᱤᱰᱤᱭᱳ ᱵᱟᱝ ᱵᱮᱱᱟᱣ ᱡᱮ ᱵᱟᱨ ᱴᱟᱭᱤᱯ ᱟᱜ ᱦᱚᱲ ᱢᱚᱫᱽᱫᱷᱮ ᱫᱚᱱᱫᱚ ᱛᱮᱭᱟᱨᱚᱜ ᱢᱟ, ᱡᱷᱚᱜᱽᱲᱟ ᱛᱮᱭᱟᱨᱚᱜ ᱢᱟ, ᱞᱟᱹᱲᱦᱟᱹᱭ ᱛᱮᱭᱟᱨᱚᱜ ᱢᱟ, ᱟᱵᱟᱨ ᱫᱷᱚᱨᱢᱚ ᱤᱫᱤ ᱠᱟᱛᱮ ᱤᱱᱟᱹ ᱨᱤᱞᱮᱴᱮᱰ ᱫᱚ ᱵᱷᱤᱰᱤᱭᱳ ᱮᱠᱵᱟᱨ ᱵᱟᱝ ᱛᱮᱭᱟᱨᱚᱜ ᱠᱟᱱᱟ᱾ ᱱᱤᱛᱚᱜ ᱥᱟᱱᱛᱟᱞᱤ ᱴᱮᱠᱱᱤᱠᱮᱞ ᱫᱟᱫᱟ ᱢᱤᱫᱴᱤᱡ ᱟᱭᱟᱜ ᱤᱭᱩᱴᱩᱵᱽ ᱪᱮᱱᱮᱞ ᱨᱮ ᱢᱤᱫᱴᱤᱡ ᱵᱷᱤᱰᱤᱭᱳ ᱟᱯᱞᱳᱰ ᱠᱟᱫᱟᱭ, ᱱᱚᱰᱮ ᱢᱮᱱ ᱠᱟᱫᱟᱭ ᱡᱮ ᱚᱱᱠᱟ ᱨᱤᱞᱮᱴᱮᱰ ᱡᱩᱫᱤ ᱵᱷᱤᱰᱤᱭᱳ ᱵᱮᱱᱟᱣ ᱯᱮ ᱥᱮ, ᱛᱟᱨᱯᱚᱨᱮ ᱟᱨᱚ ᱞᱟᱹᱭ ᱠᱮᱫᱟᱭ ᱦᱚᱲ ᱠᱩᱲᱤ ᱥᱟᱶᱛᱮ ᱫᱤᱠᱩ ᱠᱚᱲᱟ, ᱚᱱᱠᱟ ᱨᱤᱞᱮᱴᱮᱰ ᱦᱚᱸ ᱡᱩᱫᱤ ᱵᱷᱤᱰᱤᱭᱳ ᱵᱮᱱᱟᱣ ᱯᱮ ᱥᱮ, ᱟᱯᱮ ᱡᱩᱫᱤ ᱚᱱᱠᱟ ᱨᱤᱞᱮᱴᱮᱰ ᱵᱷᱤᱰᱤᱭᱳ ᱵᱮᱱᱟᱣ ᱯᱮ, ᱟᱜᱮ ᱨᱤᱥᱟᱨᱪ ᱠᱟᱛᱮ, ᱟᱯᱮ ᱨᱤᱥᱟᱨᱪ ᱠᱟᱛᱮ ᱡᱷᱚᱛᱚ ᱠᱤᱪᱷᱩ ᱟᱜᱮ ᱵᱟᱲᱟᱭ ᱯᱮ, ᱛᱟᱨᱯᱚᱨᱮ ᱚᱱᱟ ᱴᱚᱯᱤᱠ ᱵᱟᱨᱮᱛᱮ ᱵᱷᱤᱰᱤᱭᱳ ᱵᱮᱱᱟᱣ ᱯᱮ᱾ ᱵᱟᱠᱷᱟᱱ ᱡᱟᱦᱟᱸ ᱢᱟᱱ ᱛᱟᱦᱟᱸ ᱡᱩᱫᱤ ᱞᱟᱹᱭᱟᱯᱮ, ᱛᱟᱦᱚᱞᱮ ᱢᱟ ᱵᱩᱡᱽ ᱫᱟᱲᱮ ᱠᱟᱫᱟ ᱯᱮ, ᱯᱷᱮᱥᱟᱛ ᱨᱮ ᱧᱩᱨ ᱫᱟᱲᱮᱭᱟᱜᱼᱟ ᱯᱮ᱾ ᱛᱚ ᱚᱱᱟ ᱠᱷᱟᱹᱛᱤᱨ ᱛᱮ ᱤᱧ ᱟᱯᱮᱧ ᱥᱟᱡᱮᱥᱴ ᱯᱮᱭᱟ, ᱚᱱᱠᱟᱱ ᱴᱚᱯᱤᱠ ᱠᱷᱚᱱᱟᱜ ᱫᱚ ᱟᱯᱮ ᱥᱟᱺᱜᱤᱧ ᱨᱮᱜᱮ ᱛᱟᱦᱮᱱ ᱯᱮ᱾ ᱪᱮᱫᱟᱜ ᱥᱮ ᱱᱚᱝᱠᱟᱱ ᱴᱚᱯᱤᱠ ᱵᱟᱨᱮᱛᱮ ᱡᱩᱫᱤ ᱟᱯᱮ ᱵᱷᱤᱰᱤᱭᱳ ᱵᱮᱱᱟᱣ ᱯᱮ ᱥᱮ, ᱟᱯᱮ ᱱᱮᱠᱥᱴ ᱴᱟᱭᱤᱢ ᱨᱮ ᱯᱨᱚᱵᱞᱮᱢ ᱨᱮ ᱧᱩᱨ ᱫᱟᱲᱮᱭᱟᱜᱼᱟ ᱯᱮ᱾ ᱪᱮᱫᱟᱜ ᱧᱮᱞ ᱢᱮ, ᱱᱤᱛᱚᱜ ᱥᱟᱵ ᱢᱮ ᱟᱡ ᱢᱮᱨᱤ ᱦᱟᱸᱥᱫᱟ ᱱᱤᱛᱚᱜ ᱡᱟᱦᱟᱸ ᱵᱷᱤᱰᱤᱭᱳ, ᱡᱟᱦᱟᱸ ᱮᱞᱵᱟᱢ ᱛᱮᱭᱟᱨ ᱞᱮᱜᱼᱟᱭ ᱥᱮ ᱡᱟᱦᱟᱸᱭ ᱰᱟᱭᱨᱮᱠᱴᱚᱨ ᱥᱮ ᱚᱱᱚᱞᱤᱭᱟᱹ ᱡᱟᱦᱟᱸᱭ ᱜᱮ ᱱᱤᱛᱚᱜ ᱛᱮᱭᱟᱨ ᱞᱮᱜᱼᱟᱭ, ᱚᱱᱟ ᱛᱮᱭᱟᱨ ᱞᱮᱜᱼᱟᱭ, ᱚᱱᱟ ᱛᱮᱭᱟᱨ ᱢᱟᱲᱟᱝ ᱨᱮ ᱟᱡ ᱵᱷᱟᱵᱟᱣ ᱩᱪᱤᱛ ᱛᱟᱦᱮᱸ ᱠᱟᱱ ᱛᱟᱭᱟ ᱡᱮ ᱚᱱᱟ ᱡᱟᱦᱟᱸ ᱨᱮᱜᱮ ᱨᱮᱠᱚᱨᱰᱤᱝ ᱦᱩᱭ ᱠᱟᱱᱟ ᱥᱮ ᱡᱟᱦᱟᱸ ᱨᱮᱜᱮ ᱦᱩᱭ ᱠᱟᱱᱟ, ᱩᱱᱠᱩ ᱛᱚ ᱡᱟᱦᱟᱸᱭ ᱨᱮᱠᱚᱨᱰᱤᱝ ᱞᱮᱜᱼᱟ ᱠᱚ ᱡᱟᱦᱟᱸ ᱥᱴᱩᱰᱤᱭᱳ ᱨᱮ, ᱩᱱᱠᱩ ᱦᱚᱸ ᱛᱚ ᱵᱷᱟᱵᱟᱱᱟ ᱩᱪᱤᱛ ᱛᱟᱦᱮᱸ ᱠᱟᱱ ᱛᱟᱠᱚᱣᱟ ᱡᱮ ᱱᱚᱣᱟ ᱨᱤᱞᱮᱴᱮᱰ, ᱱᱚᱣᱟ ᱡᱟᱦᱟᱸ ᱥᱮᱨᱮᱧᱮᱫᱼᱟ ᱠᱚ, ᱱᱚᱣᱟ ᱥᱮᱨᱮᱧ ᱨᱮ ᱪᱮᱫ ᱢᱮᱱᱟᱜᱼᱟ, ᱚᱱᱟ ᱥᱮᱨᱮᱧ ᱡᱷᱚᱛᱚ ᱦᱚᱲ ᱜᱨᱚᱦᱚᱱ ᱫᱟᱲᱮᱭᱟᱜᱼᱟ ᱠᱚ ᱥᱮ ᱵᱟᱠᱚ ᱦᱟᱛᱟᱣ ᱫᱟᱲᱮᱭᱟᱜᱼᱟ ᱠᱚ, ᱚᱱᱟ ᱦᱚᱸᱛᱚ ᱟᱠᱚ ᱵᱷᱟᱵᱟᱱᱟ ᱩᱪᱤᱛ ᱛᱟᱦᱮᱸ ᱠᱟᱱ ᱛᱟᱠᱚᱣᱟ᱾ ᱟᱠᱚ ᱩᱱ ᱥᱚᱢᱚᱭ ᱵᱟᱠᱚ ᱵᱷᱟᱵᱟ ᱠᱟᱫᱟ ᱠᱚ, ᱢᱟᱱᱮ ᱟᱯᱞᱳᱰ ᱯᱚᱨ ᱡᱷᱚᱛᱚ ᱠᱤᱪᱷᱩ ᱦᱤᱡᱩᱜ ᱯᱚᱨ ᱛᱟᱨᱯᱚᱨᱮ ᱵᱷᱟᱵᱟᱭ ᱫᱟᱠᱚ ᱡᱮ ᱟᱞᱮ ᱜᱟᱹᱞᱛᱤ ᱠᱟᱱᱟ, ᱢᱟᱹᱯᱷᱤ ᱪᱟᱵᱟ ᱠᱟᱫᱟ ᱠᱚ, ᱦᱮᱸ ᱦᱩᱭ ᱪᱚᱱᱚ ᱢᱟᱹᱯᱷᱤ ᱠᱟᱱᱟ, ᱡᱟᱦᱟᱸ ᱪᱤᱠᱟᱹ ᱠᱟᱱᱟ᱾ ᱱᱤᱛᱚᱜ ᱛᱷᱟᱱᱟ ᱠᱚᱨᱮ ᱠᱮᱥ ᱠᱚᱨᱮ, ᱛᱷᱟᱱᱟ ᱨᱮ ᱤᱡᱟᱹ ᱠᱚᱨᱮ ᱠᱮᱥ ᱮᱢᱮᱜᱼᱟ ᱠᱚ ᱱᱤᱛᱚᱝ ᱫᱚ᱾ ᱧᱮᱞ ᱢᱮ, ᱚᱲᱟᱜ ᱨᱮᱱᱟᱜ ᱮᱢ ᱡᱚᱢᱟ, ᱚᱲᱟᱜ ᱨᱮᱱᱟᱜ ᱮᱢ ᱧᱩᱭᱟ, ᱤᱭᱩᱴᱩᱵᱽ ᱨᱮ ᱠᱟᱹᱢᱤ ᱠᱟᱱᱟᱢ ᱥᱮ ᱡᱟᱦᱟᱸ ᱯᱞᱟᱴᱯᱷᱚᱨᱢ ᱨᱮᱜᱮ ᱠᱟᱹᱢᱤ ᱠᱟᱱᱟᱢ, ᱚᱲᱟᱜ ᱨᱮᱱᱟᱜ ᱡᱚᱢ ᱧᱩ ᱛᱮ ᱟᱢ ᱛᱤᱱᱟᱹᱜ ᱢᱮᱦᱱᱚᱛ ᱠᱟᱛᱮ, ᱡᱟᱦᱟᱸ ᱛᱤᱱᱟᱹᱜ ᱢᱮᱦᱱᱚᱛ ᱠᱟᱛᱮ ᱜᱮ ᱛᱤᱱᱟᱹᱜ ᱮᱢ ᱴᱟᱠᱟ ᱯᱩᱭᱥᱟᱹ ᱤᱱᱠᱟᱢ ᱠᱟᱫᱟᱢ, ᱚᱱᱟ ᱠᱷᱚᱱᱟᱜ ᱡᱩᱫᱤ ᱟᱢᱟᱜ ᱡᱟᱹᱥᱛᱤ ᱪᱟᱞᱟᱣᱮᱱ ᱛᱟᱢᱟ, ᱢᱟᱱᱮ ᱥᱮ ᱟᱢ ᱡᱩᱫᱤ ᱢᱤᱫᱴᱤᱡ ᱥᱟᱢᱟᱱᱱᱚ ᱢᱤᱫᱴᱤᱡ ᱜᱟᱹᱞᱛᱤ ᱛᱮᱜᱮ ᱡᱩᱫᱤ ᱟᱢ ᱡᱩᱫᱤ ᱱᱚᱝᱠᱟ ᱯᱚᱡᱤᱥᱚᱱ ᱨᱮ ᱪᱟᱞᱟᱜ ᱟᱢ, ᱛᱚ ᱵᱩᱡᱽ ᱫᱟᱲᱮᱭᱟᱜ ᱠᱟᱱᱟ ᱯᱮ ᱱᱚᱝᱠᱟᱱ ᱯᱚᱡᱤᱥᱚᱱ ᱨᱮ ᱪᱟᱞᱟᱜ ᱢᱟᱱᱮ ᱟᱢᱟᱜ ᱞᱟᱭᱤᱯᱷ ᱴᱟᱜ ᱜᱮ ᱵᱚᱨᱵᱟᱫ ᱮᱱ ᱛᱟᱢᱟ᱾ ᱛᱚ ᱜᱟᱛᱮ ᱠᱚ, ᱤᱧ ᱟᱯᱮᱧ ᱥᱟᱡᱮᱥᱴ ᱯᱮᱭᱟ, ᱮᱠᱷᱚᱱᱳ ᱧᱮᱞ ᱢᱮ ᱟᱹᱰᱤ ᱜᱟᱱ ᱴᱟᱭᱤᱢ ᱢᱮᱱᱟᱜᱼᱟ, ᱛᱚᱵᱮ ᱱᱚᱝᱠᱟ ᱡᱟᱦᱟᱸᱭ ᱠᱟᱹᱢᱤᱭᱮᱫᱟ ᱯᱮ ᱱᱩᱠᱩ ᱫᱚ ᱟᱹᱰᱤ ᱵᱟᱹᱲᱤᱡ ᱜᱮ ᱠᱟᱹᱢᱤᱭᱮᱫᱟ ᱯᱮ, ᱟᱯᱮᱭᱟᱜ ᱮᱜᱮᱱᱥᱴ ᱨᱮᱦᱚᱸ ᱱᱚᱝᱠᱟ ᱦᱩᱭ ᱫᱟᱲᱮᱭᱟᱜᱼᱟ᱾ ᱛᱚ ᱤᱧ ᱟᱯᱮᱧ ᱥᱟᱡᱮᱥᱴ ᱯᱮᱭᱟ ᱱᱚᱝᱠᱟ ᱠᱟᱹᱢᱤ ᱠᱷᱚᱱᱟᱜ ᱮᱠᱵᱟᱨᱮ ᱵᱤᱨᱚᱛᱚ ᱜᱮ ᱛᱟᱦᱮᱱ ᱯᱮ᱾ ᱟᱨ ᱡᱟᱦᱟᱸᱭ ᱡᱩᱫᱤ ᱚᱞᱨᱮᱰᱤ ᱱᱤᱛᱚᱜ ᱦᱮᱱᱟᱜ ᱠᱚᱣᱟ, ᱤᱧ ᱟᱢ ᱞᱮᱠᱟᱱ ᱡᱟᱦᱟᱸ ᱟᱭᱢᱟ ᱦᱚᱲ ᱦᱮᱱᱟᱜ ᱠᱚᱣᱟ ᱥᱮ ᱡᱟᱦᱟᱸᱭ ᱦᱮᱱᱟᱜ ᱠᱚᱣᱟ, ᱱᱤᱛᱚᱜ ᱡᱟᱦᱟᱸ ᱠᱟᱹᱢᱤ ᱠᱟᱱᱟ ᱵᱚ, ᱮᱢᱚᱱ ᱨᱤᱞᱮᱴᱮᱰ ᱵᱷᱤᱰᱤᱭᱳ ᱟᱯᱮ ᱵᱟᱝ ᱵᱮᱱᱟᱣ ᱯᱮ ᱡᱟᱦᱟᱸ ᱧᱮᱞ ᱠᱟᱛᱮ ᱦᱚᱲ ᱡᱮᱱᱚ ᱢᱳᱴᱤᱵᱷᱮᱥᱚᱱ ᱟᱫᱟ ᱠᱚ, ᱟᱯᱮ ᱪᱮᱛᱟᱱ ᱨᱮ ᱦᱤᱝᱥᱟᱹ ᱨᱟᱹᱜᱤ ᱱᱚᱝᱠᱟ ᱛᱮᱭᱟᱨᱚᱜ ᱢᱟᱠᱚ᱾ ᱟᱯᱮ ᱮᱢᱚᱱ ᱨᱤᱞᱮᱴᱮᱰ ᱵᱷᱤᱰᱤᱭᱳ ᱵᱮᱱᱟᱣ ᱯᱮ, ᱦᱚᱲ ᱡᱮᱱᱚ ᱟᱯᱮᱭᱟᱜ ᱵᱷᱤᱰᱤᱭᱳ ᱧᱮᱞ ᱠᱟᱛᱮ ᱮᱱᱴᱟᱨᱴᱮᱱᱢᱮᱱᱴ, ᱯᱷᱟᱱᱤ, ᱟᱱᱚᱱᱫᱚ ᱧᱟᱢ ᱟᱠᱚ, ᱚᱱᱠᱟ ᱨᱤᱞᱮᱴᱮᱰ ᱵᱷᱤᱰᱤᱭᱳ ᱵᱮᱱᱟᱣ ᱯᱮ᱾ ᱟᱯᱮ ᱮᱢᱚᱱ ᱨᱤᱞᱮᱴᱮᱰ ᱵᱷᱤᱰᱤᱭᱳ ᱠᱚ ᱵᱮᱱᱟᱣ ᱯᱮ ᱡᱮ ᱦᱚᱲ ᱧᱮᱞ ᱠᱟᱛᱮ ᱜᱮ ᱢᱳᱴᱤᱵᱷᱮᱥᱚᱱ ᱠᱚ ᱟᱫᱮᱜᱼᱟ ᱠᱚ, ᱦᱚᱲᱟᱜ ᱢᱚᱱᱮ ᱨᱮᱜᱮ ᱨᱟᱹᱜᱤ ᱠᱚ ᱛᱮᱭᱟᱨᱚᱜ ᱠᱟᱱᱟ᱾ ᱛᱚ ᱜᱟᱛᱮ ᱠᱚ, ᱵᱩᱡᱽ ᱫᱟᱲᱮᱭᱟᱜ ᱠᱟᱱᱟ ᱯᱮ, ᱠᱟᱛᱷᱟ ᱫᱚ ᱤᱱᱟᱹᱜᱮ ᱡᱮ ᱡᱟᱦᱟᱸᱭ ᱜᱮ ᱠᱟᱹᱢᱤ ᱠᱟᱱᱟ ᱵᱚ, ᱤᱧ ᱟᱯᱮᱧ ᱥᱟᱡᱮᱥᱴ ᱯᱮᱭᱟ ᱱᱤᱛᱚᱜ ᱟᱯᱮ ᱱᱚᱝᱠᱟ ᱨᱤᱞᱮᱴᱮᱰ ᱡᱟᱦᱟᱸᱭ ᱜᱮ ᱱᱤᱛᱚᱜ ᱥᱟᱵ ᱢᱮ ᱟᱵᱚ ᱥᱟᱵ ᱢᱮ ᱡᱟᱦᱟᱸᱭ ᱡᱚᱠᱷᱚᱱ ᱟᱵᱚ ᱤᱭᱩᱴᱩᱵᱽ ᱪᱮᱱᱮᱞ ᱞᱟᱲᱟᱭᱟᱵᱚ ᱥᱮ ᱡᱟᱦᱟᱸᱭ ᱜᱮ ᱥᱟᱵ ᱢᱮ ᱵᱤᱥᱮᱥ ᱠᱟᱛᱮ ᱱᱟᱣᱟ ᱤᱭᱩᱴᱩᱵᱟᱨ ᱠᱚ, ᱤᱧ ᱱᱟᱣᱟ ᱞᱮᱠᱟᱱ ᱟᱨᱚ ᱱᱚᱝᱠᱟ ᱤᱧ ᱦᱚᱸ ᱱᱟᱣᱟ ᱜᱮᱭᱟᱹᱧ, ᱤᱧ ᱡᱮ ᱤᱧ ᱮᱠᱵᱟᱨᱮ ᱡᱮ ᱢᱟᱲᱟᱝ ᱠᱷᱚᱱᱟᱜ ᱠᱟᱹᱢᱤ ᱠᱟᱱᱟ ᱱᱚᱝᱠᱟ ᱫᱚ ᱵᱟᱝᱟ, ᱤᱧ ᱚᱞᱨᱮᱰᱤ ᱱᱟᱣᱟ ᱜᱮᱭᱟ᱾ ᱛᱚ ᱤᱧᱟᱹᱜ ᱦᱚᱸ ᱥᱮᱨᱚᱠᱚᱢ ᱚᱵᱷᱤᱜᱚᱛᱟ ᱵᱟᱹᱪᱩᱜ ᱨᱮᱦᱚᱸ ᱤᱧ ᱟᱯᱮᱧ ᱥᱟᱡᱮᱥᱴ ᱮᱫ ᱯᱮᱭᱟ ᱡᱮ ᱚᱱᱠᱟᱱ ᱠᱟᱹᱢᱤ ᱠᱷᱚᱱᱟᱜ ᱫᱚ ᱵᱤᱨᱚᱛᱚ ᱛᱟᱦᱮᱸ ᱵᱷᱟᱜᱮ, ᱚᱱᱠᱟᱱ ᱠᱟᱹᱢᱤ ᱠᱷᱚᱱᱟᱜ ᱫᱚ ᱤᱧ ᱫᱚ ᱥᱟᱺᱜᱤᱧ ᱨᱮᱜᱤᱧ ᱛᱟᱦᱮᱱᱟ᱾ ᱟᱨ ᱟᱯᱮ ᱦᱚᱸᱧ ᱥᱟᱡᱮᱥᱴ ᱯᱮᱭᱟ ᱱᱚᱝᱠᱟᱱ ᱠᱟᱹᱢᱤ ᱨᱮᱫᱚ ᱮᱠᱵᱟᱨ ᱵᱟᱝ ᱛᱟᱦᱮᱱ ᱯᱮ, ᱟᱨ ᱱᱚᱝᱠᱟ ᱡᱷᱟᱢᱮᱞᱟ ᱨᱮᱫᱚ ᱮᱠᱫᱚᱢ ᱵᱟᱝ ᱛᱟᱦᱮᱱ ᱯᱮ, ᱟᱨ ᱱᱚᱝᱠᱟ ᱮᱢᱚᱱ ᱨᱤᱞᱮᱴᱮᱰ ᱵᱷᱤᱰᱤᱭᱳ ᱵᱟᱝ ᱵᱮᱱᱟᱣ ᱯᱮ ᱡᱮ ᱟᱯᱮᱭᱟᱜ ᱵᱷᱤᱰᱤᱭᱳ ᱧᱮᱞ ᱠᱟᱛᱮ ᱦᱚᱲ ᱡᱮᱱᱚ ᱨᱟᱹᱜᱤᱜ ᱢᱟᱠᱚ, ᱠᱷᱟᱹᱯᱟᱹᱨᱤᱜ ᱢᱟᱠᱚ, ᱵᱟᱨ ᱴᱟᱭᱤᱯ ᱦᱚᱲ ᱢᱚᱫᱽᱫᱷᱮ ᱫᱚᱱᱫᱚ ᱛᱮᱭᱟᱨᱚᱜ ᱢᱟ, ᱱᱚᱝᱠᱟ ᱨᱤᱞᱮᱴᱮᱰ ᱫᱚ ᱤᱧ ᱦᱚᱸ ᱟᱯᱮ ᱵᱟᱝ, ᱛᱤᱥ ᱦᱚᱸ ᱵᱟᱝ ᱥᱟᱡᱮᱥᱴ ᱯᱮᱭᱟ, ᱱᱤᱛᱚᱜ ᱦᱚᱸ ᱵᱟᱝ ᱥᱟᱡᱮᱥᱴ ᱮᱫ ᱯᱮᱭᱟ᱾ ᱛᱚ ᱜᱟᱛᱮ ᱠᱚ, ᱠᱟᱛᱷᱟ ᱫᱚ ᱤᱱᱟᱹ ᱜᱮ ᱡᱮ ᱟᱯᱮ ᱡᱟᱦᱟᱸ ᱡᱮᱨᱚᱠᱚᱢ ᱢᱮᱦᱱᱚᱛ ᱠᱟᱛᱮ ᱵᱷᱤᱰᱤᱭᱳ ᱠᱚ ᱠᱚᱨᱟᱣ ᱫᱟᱯᱮ ᱚᱱᱠᱟ ᱜᱮ ᱠᱚᱱᱴᱤᱱᱤᱭᱩ ᱠᱚᱨᱟᱣ ᱯᱮ, ᱟᱨ ᱚᱱᱠᱟ ᱨᱤᱞᱮᱴᱮᱰ ᱫᱚ ᱵᱷᱤᱰᱤᱭᱳ ᱵᱟᱝ ᱯᱮ ᱵᱮᱱᱟᱣ ᱯᱮ᱾ ᱧᱮᱞ ᱢᱮ, ᱱᱤᱛᱚᱜ ᱟᱵᱚᱣᱟᱜ ᱤᱭᱩᱴᱩᱵᱽ ᱮᱞᱜᱚᱨᱤᱡᱚᱢ ᱨᱮ ᱱᱤᱛᱚᱜ ᱟᱵᱚᱣᱟᱜ ᱥᱟᱱᱛᱟᱞᱤ ᱢᱟᱱᱮ ᱚᱞᱪᱤᱠᱤ ᱞᱮᱝᱜᱩᱭᱮᱡᱽ ᱵᱟᱹᱪᱩᱜ ᱠᱷᱟᱹᱛᱤᱨ ᱛᱮ ᱤᱭᱩᱴᱩᱵᱽ ᱦᱚᱸ ᱵᱟᱭ ᱥᱟᱵ ᱫᱟᱲᱮᱭᱟᱜ ᱠᱟᱱᱟ ᱡᱮ ᱚᱱᱟ ᱚᱠᱟ ᱨᱤᱞᱮᱴᱮᱰ ᱵᱷᱤᱰᱤᱭᱳ ᱵᱮᱱᱟᱣ ᱦᱩᱭ ᱠᱟᱱᱟ ᱥᱮ ᱵᱷᱤᱰᱤᱭᱳ ᱨᱮ ᱨᱤᱯᱳᱨᱴ ᱮ ᱮᱢᱮᱜᱼᱟ, ᱚᱵᱚᱥᱥᱚ ᱚᱱᱟ ᱢᱟ ᱯᱚᱨᱮ ᱨᱮᱱᱟᱜ ᱠᱟᱛᱷᱟ ᱠᱟᱱᱟ᱾ ᱚᱠᱟ ᱟᱵᱚᱣᱟᱜ ᱮᱠᱪᱩᱭᱮᱞᱤ ᱟᱵᱚᱣᱟᱜ ᱤᱭᱩᱴᱩᱵᱽ ᱨᱮ ᱞᱮᱝᱜᱩᱭᱮᱡᱽ ᱴᱟᱜ ᱵᱟᱹᱪᱩᱜᱼᱟ ᱥᱮ, ᱤᱱᱟᱹ ᱠᱷᱟᱹᱛᱤᱨ ᱛᱮ ᱵᱤᱥᱟᱞ ᱡᱷᱚᱛᱚ ᱠᱷᱚᱱ ᱟᱨᱚ ᱢᱤᱫᱴᱤᱱ ᱢᱟᱲᱟᱝ ᱯᱨᱚᱵᱞᱮᱢ ᱨᱮ ᱧᱩᱨᱩ ᱠᱟᱱᱟ ᱵᱚ᱾ ᱛᱚᱵᱮ ᱧᱮᱞ ᱢᱮ, ᱯᱨᱚᱵᱞᱮᱢ ᱫᱚ ᱪᱮᱫ ᱦᱚᱸ ᱵᱟᱝ ᱠᱟᱱᱟ᱾ ᱯᱨᱚᱵᱞᱮᱢ ᱫᱚ ᱤᱱᱟᱹᱜᱮ ᱡᱮ ᱤᱭᱩᱴᱩᱵᱽ ᱟᱞᱜᱚᱨᱤᱫᱚᱢ ᱫᱚ ᱮᱢᱚᱱ ᱥᱤᱥᱴᱮᱢ ᱛᱮ ᱦᱮᱱᱟᱜᱼᱟ ᱡᱮ ᱚᱞᱨᱮᱰᱤ ᱥᱟᱵ ᱢᱮ ᱤᱧ ᱡᱩᱫᱤ ᱥᱟᱱᱛᱟᱞᱤ ᱞᱮᱝᱜᱩᱭᱮᱡᱽ ᱛᱮ ᱵᱷᱤᱰᱤᱭᱳ ᱧᱮᱞᱟ, ᱤᱧ ᱴᱷᱮᱱ ᱫᱚ ᱥᱟᱱᱛᱟᱞᱤ ᱞᱮᱝᱜᱩᱭᱮᱡᱽ ᱴᱟᱭᱤᱯᱟᱜ ᱵᱷᱤᱰᱤᱭᱳ ᱜᱮ ᱤᱧ ᱴᱷᱮᱱ ᱫᱚ ᱦᱤᱡᱩᱜᱼᱟ᱾ ᱛᱚ ᱱᱚᱝᱠᱟ ᱜᱮ ᱤᱭᱩᱴᱩᱵᱽ ᱟᱞᱜᱚᱨᱤᱫᱚᱢ ᱱᱚᱝᱠᱟ ᱥᱤᱥᱴᱮᱢ ᱢᱮᱱᱟᱜᱼᱟ, ᱡᱟᱦᱟᱸᱭ ᱡᱩᱫᱤ ᱥᱟᱵ ᱢᱮ ᱦᱤᱱᱫᱤ ᱨᱤᱞᱮᱴᱮᱰ ᱵᱷᱤᱰᱤᱭᱳ ᱧᱮᱞᱟ, ᱩᱱᱤ ᱴᱷᱮᱱ ᱫᱚ ᱚᱞᱨᱮᱰᱤ ᱦᱤᱱᱫᱤ ᱜᱮ ᱦᱤᱡᱩᱜᱼᱟ᱾ ᱡᱟᱦᱟᱸᱭ ᱡᱩᱫᱤ ᱩᱲᱤᱭᱟ ᱧᱮᱞᱟ, ᱵᱮᱝᱜᱚᱞᱤ ᱧᱮᱞᱟ, ᱩᱱᱤ ᱫᱚ ᱵᱮᱝᱜᱚᱞᱤ ᱜᱮ ᱦᱤᱡᱩᱜᱼᱟ᱾ ᱱᱚᱝᱠᱟ ᱨᱤᱞᱮᱴᱮᱰ ᱟᱢ ᱡᱩᱫᱤ ᱡᱟᱦᱟᱸ ᱥᱟᱨᱪ ᱠᱟᱛᱮ ᱡᱟᱦᱟᱸ ᱜᱮ ᱢᱤᱫ ᱫᱷᱟᱣ ᱧᱮᱞᱟ ᱥᱮ, ᱚᱱᱠᱟ ᱨᱤᱞᱮᱴᱮᱰ ᱵᱷᱤᱰᱤᱭᱳ ᱜᱮ ᱟᱢᱟᱜ ᱤᱭᱩᱴᱩᱵᱽ ᱪᱮᱱᱮᱞ ᱨᱮ ᱦᱤᱡᱩᱜᱼᱟ᱾ ᱱᱚᱝᱠᱟ ᱜᱮ ᱦᱩᱭᱩᱜ ᱜᱮᱭᱟ᱾ ᱛᱚ ᱧᱮᱞ ᱯᱮ, ᱚᱱᱟ ᱤᱭᱩᱴᱩᱵᱽ ᱮᱞᱜᱚᱨᱤᱫᱚᱢ ᱨᱮᱱᱟᱜ ᱠᱟᱛᱷᱟᱧ ᱞᱟᱹᱭᱫᱟ᱾ ᱛᱚ ᱜᱟᱛᱮ, ᱤᱭᱩᱴᱩᱵᱽ ᱮᱞᱜᱚᱨᱤᱫᱚᱢ ᱫᱚ ᱚᱱᱠᱟᱱᱟ ᱡᱮ ᱟᱢ ᱚᱠᱟ ᱨᱤᱞᱮᱴᱮᱰ ᱵᱷᱤᱰᱤᱭᱳᱢ ᱧᱮᱞᱟ, ᱚᱱᱠᱟ ᱨᱤᱞᱮᱴᱮᱰ ᱵᱷᱤᱰᱤᱭᱳ ᱟᱢ ᱴᱷᱮᱱ ᱜᱮ ᱦᱤᱡᱩᱜᱼᱟ᱾ ᱛᱚ ᱜᱟᱛᱮ ᱠᱚ, ᱡᱟᱦᱟᱸᱭ ᱜᱮ ᱱᱤᱛᱚᱜ ᱠᱟᱹᱢᱤ ᱠᱟᱱᱟ ᱯᱮ, ᱟᱯᱮ ᱧᱮᱞ ᱠᱟᱛᱮ ᱵᱷᱟᱹᱜᱤ ᱵᱷᱟᱵᱛᱮ ᱠᱟᱹᱢᱤ ᱯᱮ᱾ ᱥᱮ ᱟᱯᱮᱭᱟᱜ ᱦᱚᱸ ᱯᱟᱨᱥᱚᱱᱟᱞ ᱞᱟᱭᱤᱯᱷ ᱢᱮᱱᱟᱜᱼᱟ᱾ ᱟᱵᱚ ᱫᱚ ᱡᱷᱚᱛᱚ ᱨᱮᱸᱜᱮᱡ ᱦᱚᱲ ᱠᱟᱱᱟ ᱵᱚ, ᱟᱵᱚ ᱫᱚ ᱮᱠᱫᱚᱢ ᱦᱟᱭ ᱯᱷᱟᱭ ᱦᱚᱲ ᱠᱟᱱᱟ ᱵᱚ, ᱥᱮ ᱟᱵᱚ ᱫᱚ ᱟᱨᱚ ᱟᱹᱰᱤ ᱡᱟᱹᱥᱛᱤ ᱜᱮ ᱰᱮᱵᱷᱞᱚᱯ ᱠᱟᱫᱟ ᱵᱚ, ᱱᱚᱝᱠᱟ ᱫᱚ ᱵᱟᱝ᱾ ᱟᱵᱚ ᱦᱚᱸ ᱰᱮᱵᱷᱞᱚᱯ ᱟᱵᱚ, ᱰᱮᱵᱷᱞᱚᱯ ᱵᱟᱝ ᱦᱩᱭᱩᱜᱼᱟ ᱢᱮᱱᱛᱮ ᱠᱟᱛᱷᱟ ᱫᱚ ᱵᱟᱝ ᱠᱟᱱᱟ, ᱰᱮᱵᱷᱞᱚᱯ ᱦᱩᱭᱩᱜᱼᱟ᱾ ᱡᱷᱚᱛᱚ ᱢᱟᱹᱱᱢᱤ ᱡᱚᱱᱢᱚ ᱠᱟᱱᱟᱢ ᱢᱟᱱᱮ ᱜᱚᱡ ᱢᱟᱲᱟᱝ ᱨᱮ ᱟᱢ ᱠᱤᱪᱷᱩ ᱠᱚᱨᱟᱣ ᱦᱩᱭᱩᱜ ᱛᱟᱢ ᱜᱮᱭᱟ᱾ ᱟᱨ ᱠᱚᱨᱟᱣᱟᱢ ᱮᱢᱚᱱ ᱠᱤᱪᱷᱩ ᱮᱠᱵᱟᱨᱮ ᱵᱚᱨᱵᱟᱫᱚᱜ ᱟᱢ, ᱚᱱᱠᱟᱱᱟᱜ ᱠᱟᱹᱢᱤ ᱫᱚ ᱛᱤᱥ ᱦᱚᱸ ᱵᱟᱝ ᱠᱟᱱᱟ᱾ ᱛᱚᱵᱮ ᱧᱮᱞ ᱢᱮ, ᱦᱮᱸ, ᱨᱮᱸᱜᱮᱡ ᱚᱲᱟᱜ ᱨᱮ ᱡᱚᱱᱢᱚ ᱟᱠᱟᱱᱟ ᱵᱚ, ᱛᱚ ᱟᱵᱚ ᱫᱚ ᱢᱮᱦᱱᱚᱛ ᱦᱩᱭᱩᱜ ᱛᱟᱵᱚᱱᱟ, ᱟᱹᱰᱤ ᱡᱟᱹᱥᱛᱤ ᱠᱷᱟᱴᱟᱜ ᱦᱩᱭᱩᱜ ᱛᱟᱵᱚᱱᱟ᱾ ᱮᱢᱱᱤ ᱟᱵᱚᱣᱟᱜ ᱥᱩᱫᱷᱩ ᱱᱚᱣᱟ ᱢᱟᱱᱮ ᱪᱮᱫ ᱤᱧ ᱞᱟᱹᱭᱟ, ᱤᱭᱩᱴᱩᱵᱽ ᱨᱮ ᱵᱷᱤᱰᱤᱭᱳ ᱥᱮ ᱟᱵᱟᱨ ᱟᱞᱟᱫᱟ ᱯᱞᱟᱴᱯᱷᱚᱨᱢ ᱨᱮ ᱵᱷᱤᱰᱤᱭᱳ ᱠᱚᱨᱟᱣ ᱞᱮᱠᱷᱟᱱ ᱡᱮ ᱫᱤᱱ ᱪᱟᱞᱟᱜᱼᱟ ᱱᱚᱝᱠᱟ ᱫᱚ ᱵᱟᱝ᱾ ᱟᱵᱚᱣᱟᱜ ᱟᱞᱟᱫᱟ ᱠᱟᱹᱢᱤ ᱠᱚ ᱢᱮᱱᱟᱜ ᱛᱟᱵᱚᱱᱟ, ᱟᱵᱚᱣᱟᱜ ᱠᱟᱹᱢᱤ ᱠᱚ ᱢᱮᱱᱟᱜ ᱛᱟᱵᱚᱱᱟ, ᱠᱟᱢ ᱠᱚ ᱢᱮᱱᱟᱜ ᱛᱟᱵᱚᱱᱟ, ᱟᱵᱚ ᱦᱟᱱᱛᱮ ᱦᱚᱸ ᱞᱚᱠᱠᱷᱚ ᱦᱩᱭᱩᱜ ᱛᱟᱵᱚᱱᱟ, ᱦᱟᱱᱛᱮ ᱦᱚᱸ ᱤᱭᱟᱹ ᱠᱚᱨᱟᱣ ᱦᱩᱭᱩᱜ ᱛᱟᱵᱚᱱᱟ, ᱪᱚᱨᱪᱟ ᱦᱩᱭᱩᱜ ᱛᱟᱵᱚᱱᱟ, ᱡᱷᱚᱛᱚ ᱥᱮᱫ ᱜᱮ ᱧᱮᱞ ᱦᱩᱭᱩᱜ ᱛᱟᱵᱚᱱᱟ᱾ ᱛᱚ ᱟᱵᱚ ᱚᱱᱠᱟ ᱵᱷᱟᱵᱽ ᱛᱮ ᱟᱜᱮ ᱠᱚᱨᱟᱣ ᱦᱩᱭᱩᱜ ᱛᱟᱵᱚᱱᱟ᱾ ᱛᱚ ᱢᱤᱫᱴᱮᱱ ᱫᱤᱠ ᱜᱮ ᱡᱮ ᱧᱮᱞᱟᱢ, ᱤᱭᱩᱴᱩᱵᱽ ᱫᱚ ᱥᱟᱵ ᱢᱮ ᱯᱟᱨᱴ ᱴᱟᱭᱤᱢ ᱛᱮ ᱦᱮᱡ ᱟᱠᱟᱱᱟ, ᱯᱟᱨᱴ ᱴᱟᱭᱤᱢ ᱠᱚᱨᱟᱣ ᱠᱷᱟᱹᱛᱤᱨ ᱛᱮ ᱡᱩᱫᱤ ᱟᱢᱟᱜ ᱞᱟᱭᱤᱯᱷ ᱴᱟᱜ ᱜᱮ ᱵᱮᱱᱰᱚᱜᱼᱟ, ᱞᱟᱭᱤᱯᱷ ᱴᱟᱜ ᱜᱮ ᱵᱚᱨᱵᱟᱫᱚᱜᱼᱟ, ᱛᱟᱦᱚᱞᱮ ᱟᱨ ᱦᱮᱡ ᱠᱟᱛᱮ ᱪᱮᱫ ᱦᱩᱭᱱᱟ? ᱟᱢ ᱚᱲᱟᱜ ᱨᱮᱱᱟᱜ ᱮᱢ ᱡᱚᱢᱟ, ᱚᱲᱟᱜ ᱨᱮᱱᱟᱜ ᱮᱢ ᱧᱩᱭᱟ, ᱟᱨ ᱚᱲᱟᱜ ᱨᱮᱱᱟᱜ ᱡᱚᱢ ᱧᱩ ᱠᱟᱛᱮ ᱡᱩᱫᱤ ᱵᱷᱤᱰᱤᱭᱳᱢ ᱛᱮᱭᱟᱨᱟ, ᱟᱢᱟᱜ ᱵᱷᱤᱰᱤᱭᱳ ᱧᱮᱞ ᱠᱟᱛᱮ ᱡᱩᱫᱤ ᱡᱟᱦᱟᱸᱭ ᱦᱚᱲ ᱢᱳᱴᱤᱵᱷᱮᱥᱚᱱ ᱟᱫᱟᱭ, ᱡᱟᱦᱟᱸᱭ ᱦᱚᱲ ᱨᱟᱹᱜᱤ, ᱟᱭᱟᱜ ᱢᱚᱱᱮ ᱨᱮ ᱡᱩᱫᱤ ᱨᱟᱹᱜᱤ ᱠᱚ ᱛᱮᱭᱟᱨᱟ, ᱛᱚ ᱪᱮᱫ ᱦᱩᱭᱱᱟ? ᱟᱨ ᱪᱮᱫ ᱤᱧ ᱞᱟᱹᱭᱟ, ᱡᱩᱫᱤ ᱱᱚᱝᱠᱟ ᱜᱮ ᱨᱟᱹᱜᱤ ᱠᱚ ᱛᱮᱭᱟᱨᱚᱜ ᱛᱟᱭᱟ, ᱛᱟᱦᱚᱞᱮ ᱟᱯᱮ ᱦᱚᱸ ᱵᱩᱡᱽ ᱫᱟᱲᱮ ᱠᱟᱫᱟ ᱯᱮ, ᱨᱟᱹᱜᱤ ᱠᱚ ᱛᱮᱭᱟᱨ ᱡᱟᱦᱟᱸᱭ ᱦᱚᱲᱟᱜ ᱜᱮ, ᱥᱟᱵ ᱢᱮ ᱤᱧ ᱱᱤᱛᱚᱜ ᱵᱷᱤᱰᱤᱭᱳᱧ ᱵᱮᱱᱟᱣᱮᱫᱟ, ᱤᱧᱟᱹᱜ ᱪᱮᱛᱟᱱ ᱨᱮ ᱡᱩᱫᱤ ᱡᱟᱦᱟᱸᱭ, ᱤᱧ ᱥᱟᱵ ᱢᱮ ᱡᱟᱦᱟᱸᱭ ᱮᱜᱮᱱᱥᱴ ᱨᱤᱧ ᱨᱚᱲᱟ, ᱥᱮ ᱡᱟᱦᱟᱸᱭᱟᱜ ᱫᱷᱚᱨᱢᱚ ᱤᱫᱤ ᱠᱟᱛᱮ, ᱥᱮ ᱡᱟᱦᱟᱸᱭ ᱡᱩᱫᱤ ᱡᱟᱦᱟᱸᱭᱟᱜ ᱠᱟᱛᱷᱟᱧ ᱞᱟᱹᱭᱟ, ᱤᱧ ᱠᱤ ᱦᱚᱲ ᱟᱲᱟᱜ ᱤᱧᱟ ᱠᱚ? ᱚᱠᱚᱭ ᱦᱚᱸ ᱵᱟᱠᱚ ᱟᱲᱟᱜ ᱤᱧᱟ ᱠᱚ᱾ ᱛᱚ ᱜᱟᱛᱮ ᱠᱚ, ᱚᱱᱟ ᱠᱷᱟᱹᱛᱤᱨ ᱛᱮ ᱟᱯᱮᱧ ᱥᱟᱡᱮᱥᱴ ᱮᱫ ᱯᱮᱭᱟ ᱡᱮ ᱱᱚᱝᱠᱟ ᱨᱤᱞᱮᱴᱮᱰ ᱵᱷᱤᱰᱤᱭᱳ ᱠᱷᱚᱱᱟᱜ ᱫᱚ ᱮᱠᱵᱟᱨᱮ ᱥᱟᱺᱜᱤᱧ ᱨᱮᱜᱮ ᱛᱟᱦᱮᱱ ᱯᱮ, ᱵᱟᱠᱷᱟᱱ ᱟᱯᱮᱭᱟᱜ ᱞᱟᱭᱤᱯᱷ ᱦᱚᱸ ᱵᱮᱱᱰ ᱩᱛᱟᱹᱨᱚᱜᱼᱟ᱾ ᱛᱚ ᱚᱱᱟ ᱧᱮᱞ ᱯᱮ, ᱱᱤᱛᱚᱜ ᱡᱟᱦᱟᱸ ᱵᱷᱤᱰᱤᱭᱳ ᱯᱟᱥᱱᱟᱣᱮᱱ ᱫᱚ ᱜᱚᱴᱟ ᱫᱤᱥᱚᱢ ᱦᱚᱲ ᱴᱷᱮᱱ ᱥᱮ ᱯᱩᱨᱟᱹ ᱤᱱᱰᱤᱭᱟ ᱨᱮ, ᱯᱩᱨᱟᱹ ᱡᱟᱦᱟᱸ ᱯᱩᱨᱟᱹ ᱤᱱᱴᱟᱨᱱᱮᱴ ᱡᱚᱜᱚᱛ ᱨᱮ ᱯᱟᱥᱱᱟᱣᱮᱱ ᱫᱚ, ᱤᱱᱟᱹ ᱵᱷᱤᱰᱤᱭᱳ ᱧᱮᱞ ᱠᱟᱛᱮ ᱟᱵᱚ ᱢᱤᱫᱴᱮᱱ ᱜᱮ ᱱᱚᱰᱮ ᱠᱷᱚᱱᱟᱜ ᱱᱚᱞᱮᱡᱽ ᱧᱟᱢ ᱠᱟᱫᱟ ᱵᱚ, ᱢᱤᱫᱴᱮᱱ ᱜᱮ ᱱᱚᱰᱮ ᱠᱷᱚᱱᱟᱜ ᱢᱤᱫᱴᱮᱱ ᱱᱚᱞᱮᱡᱽ ᱧᱟᱢ ᱟᱵᱚ ᱡᱮ ᱚᱱᱠᱟᱱ ᱨᱤᱞᱮᱴᱮᱰ ᱵᱷᱤᱰᱤᱭᱳ ᱛᱤᱥ ᱦᱚᱸ ᱵᱟᱝ ᱟᱯᱞᱳᱰ ᱟᱯᱮ, ᱟᱨ ᱱᱚᱝᱠᱟᱱ ᱨᱤᱞᱮᱴᱮᱰ ᱵᱷᱤᱰᱤᱭᱳ ᱛᱤᱥ ᱦᱚᱸ ᱵᱟᱝ ᱵᱮᱱᱟᱣ ᱯᱮ᱾ ᱡᱟᱦᱟᱸᱭ ᱠᱚ ᱡᱩᱫᱤ ᱵᱮᱱᱟᱣ ᱯᱮ ᱥᱮ, ᱮᱠᱵᱟᱨᱮ ᱛᱤᱥ ᱦᱚᱸ ᱵᱟᱝ ᱵᱮᱱᱟᱣ ᱯᱮ, ᱚᱱᱠᱟᱱ ᱜᱟᱞᱟᱛᱤ ᱫᱚ ᱛᱤᱥ ᱦᱚᱸ ᱵᱟᱝ ᱠᱚᱨᱟᱣ ᱯᱮ᱾ ᱪᱮᱫᱟᱜ ᱥᱮ ᱜᱟᱞᱟᱛᱤ ᱫᱚ ᱢᱟᱹᱱᱢᱤᱭᱟᱜ ᱜᱮ ᱦᱩᱭᱩᱜ ᱜᱮᱭᱟ, ᱛᱚ ᱢᱟᱹᱱᱢᱤᱭᱟᱜ ᱜᱮ ᱥᱚᱝᱥᱳᱫᱷᱚᱱ ᱦᱩᱭᱩᱜ ᱜᱮᱭᱟ᱾ ᱛᱚ ᱚᱱᱟ ᱞᱤᱭᱮ ᱫᱚ, ᱚᱱᱟ ᱫᱚ ᱤᱧ ᱫᱚ ᱵᱟᱝ ᱤᱧ ᱞᱟᱹᱭᱫᱟ ᱡᱮ ᱚᱱᱟ ᱚᱱᱠᱟ ᱪᱮᱫᱟᱜ ᱠᱚᱨᱟᱣ ᱠᱟᱫᱟ ᱠᱚ, ᱚᱱᱠᱟ ᱪᱮᱫᱟᱜ ᱠᱚᱨᱟᱣ ᱠᱟᱫᱟ ᱠᱚ, ᱤᱧ ᱥᱟᱡᱮᱥᱴ, ᱤᱧ ᱞᱟᱹᱭ ᱟᱠᱟᱫ ᱠᱚᱛᱮ ᱱᱚᱝᱠᱟ ᱠᱚᱨᱟᱣ ᱠᱟᱫᱟ ᱠᱚ ᱥᱮ ᱚᱱᱠᱟ, ᱚᱱᱟ ᱠᱟᱛᱷᱟ ᱫᱚ ᱤᱧ ᱫᱚ ᱵᱟᱝ ᱢᱮᱱ ᱦᱚᱪᱚᱭᱮᱫᱟ᱾ ᱤᱧ ᱫᱚ ᱢᱮᱱ ᱦᱚᱪᱚᱭᱮᱫᱟᱹᱧ ᱡᱮ ᱢᱟᱹᱱᱢᱤᱭᱟᱜ ᱜᱮ ᱜᱟᱹᱞᱛᱤ ᱦᱩᱭᱩᱜ ᱜᱮᱭᱟ, ᱢᱟᱹᱱᱢᱤ ᱜᱮ ᱵᱷᱩᱞ ᱜᱮᱭᱟ ᱠᱚ, ᱢᱟᱹᱱᱢᱤ ᱜᱮ ᱥᱚᱝᱥᱳᱫᱷᱚᱱ ᱜᱮᱭᱟ ᱠᱚ᱾ ᱟᱨ ᱪᱮᱫ ᱤᱧ ᱞᱟᱹᱭᱟ, ᱚᱱᱟᱜᱮ᱾ ᱛᱚ ᱜᱟᱛᱮ ᱠᱚ, ᱵᱩᱡᱽ ᱫᱟᱲᱮᱭᱟᱜ ᱠᱟᱱᱟ ᱯᱮ, ᱤᱧ ᱟᱯᱮᱧ ᱥᱟᱡᱮᱥᱴ ᱯᱮᱭᱟ ᱡᱮ ᱚᱱᱠᱟᱱ ᱨᱤᱞᱮᱴᱮᱰ ᱵᱷᱤᱰᱤᱭᱳ ᱠᱷᱚᱱᱟᱜ ᱫᱚ ᱥᱟᱺᱜᱤᱧ ᱨᱮᱜᱮ ᱛᱟᱦᱮᱱ ᱯᱮ᱾ ᱛᱚ ᱟᱯᱮ ᱡᱮᱨᱚᱠᱚᱢ ᱤᱭᱩᱴᱩᱵᱽ ᱨᱮ ᱠᱟᱹᱢᱤ ᱠᱟᱱᱟ ᱯᱮ, ᱢᱮᱦᱱᱚᱛᱮᱫ ᱯᱮ, ᱚᱱᱠᱟ ᱜᱮ ᱵᱷᱤᱰᱤᱭᱳ ᱠᱚᱱᱴᱤᱱᱤᱭᱩ ᱠᱚᱨᱟᱣ ᱯᱮ᱾ ᱚᱵᱚᱥᱥᱳᱭ ᱟᱯᱮ ᱦᱚᱸ ᱤᱭᱩᱴᱩᱵᱽ ᱨᱮ ᱥᱟᱠᱥᱮᱥ ᱯᱮ ᱧᱟᱢᱟ᱾ ᱥᱟᱠᱥᱮᱥ ᱫᱚ ᱡᱷᱚᱛᱚ ᱦᱚᱲ ᱜᱮ ᱧᱟᱢᱟ ᱠᱚ, ᱥᱟᱠᱥᱮᱥ ᱚᱠᱚᱭ ᱦᱚᱸ ᱵᱟᱠᱚ ᱧᱟᱢᱟ ᱠᱚ, ᱚᱱᱠᱟ ᱫᱚ ᱵᱟᱝᱟ᱾ ᱟᱨ ᱤᱭᱩᱴᱩᱵᱽ ᱪᱮᱱᱮᱞ ᱦᱚᱸ ᱚᱱᱠᱟ ᱠᱟᱛᱮ ᱜᱮ ᱜᱨᱳᱜᱼᱟ᱾ ᱛᱚ ᱜᱟᱛᱮ ᱠᱚ, ᱟᱯᱮ ᱵᱩᱡᱽ ᱫᱟᱲᱮᱭᱟᱜ ᱠᱟᱱᱟ ᱯᱮ, ᱛᱮᱦᱮᱧᱟᱜ ᱵᱷᱤᱰᱤᱭᱳ ᱫᱚ ᱤᱱᱟᱹ ᱜᱮ ᱞᱟᱹᱭ ᱨᱮᱱᱟᱜ ᱛᱟᱦᱮᱸ ᱠᱟᱱᱟ᱾ ᱡᱟᱦᱟᱸᱭ ᱠᱚ ᱡᱩᱫᱤ ᱱᱤᱛ ᱫᱷᱟᱹᱵᱤᱡ ᱵᱷᱤᱰᱤᱭᱳ ᱧᱮᱞ ᱠᱟᱛᱮ ᱥᱮ, ᱛᱟᱦᱚᱞᱮ ᱵᱷᱤᱰᱤᱭᱳ ᱨᱮ ᱢᱤᱫᱴᱮᱱ ᱞᱟᱭᱤᱠ ᱠᱟᱜ ᱯᱮ, ᱟᱨ ᱪᱮᱱᱮᱞ ᱨᱮ ᱡᱩᱫᱤ ᱱᱟᱣᱟ ᱯᱮᱲᱟ ᱠᱟᱱ ᱠᱷᱟᱱ ᱯᱮ, ᱛᱟᱦᱚᱞᱮ ᱞᱟᱛᱟᱨ ᱨᱮ ᱨᱮᱰ ᱠᱟᱞᱟᱨ ᱥᱟᱵᱥᱠᱨᱟᱭᱤᱵ ᱵᱟᱴᱚᱱ ᱡᱚᱴᱮᱫ ᱠᱟᱛᱮ ᱥᱟᱵᱥᱠᱨᱟᱭᱤᱵ ᱫᱚ ᱵᱟᱝ ᱯᱮ ᱦᱤᱲᱤᱧᱟ᱾ ᱛᱚ ᱧᱟᱯᱟᱢ ᱟᱵᱚ ᱟᱨᱚ ᱢᱤᱫᱴᱮᱱ ᱱᱟᱣᱟ ᱵᱷᱤᱰᱤᱭᱳ ᱨᱮ᱾ ᱛᱚ ᱛᱮᱦᱮᱧ ᱞᱮᱠᱟ ᱫᱚ ᱟᱯᱮ ᱴᱷᱮᱱ ᱜᱩᱰ ᱵᱟᱭ ᱦᱟᱛᱟᱣ ᱛᱮ, ᱧᱟᱯᱟᱢ ᱟᱵᱚ ᱱᱮᱠᱥᱴ ᱵᱷᱤᱰᱤᱭᱳ ᱨᱮ᱾ ᱵᱷᱟᱜᱤ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾